ᱢᱟᱹᱭ, ᱟᱢᱟᱜ ᱧᱩᱛᱩᱢ ᱫᱚ ᱪᱮᱫ? ᱥᱩᱡᱤᱛᱟ ᱥᱚᱨᱮᱱ᱾ ᱚ, ᱛᱤᱦᱤᱧ ᱫᱚ ᱪᱮᱫ ᱯᱚᱨᱤᱠᱠᱷᱟ ᱛᱟᱦᱮᱸ ᱠᱟᱱᱟ? ᱛᱤᱦᱤᱧ ᱚᱛᱱᱚᱜ ᱯᱚᱨᱤᱠᱠᱷᱟ᱾ ᱚ, ᱛᱚ ᱪᱮᱫ ᱞᱮᱠᱟᱢ ᱮᱢ ᱠᱮᱫᱟ? ᱵᱮᱥ ᱱᱟᱯᱟᱭ ᱜᱮ᱾ ᱜᱟᱨᱰ ᱪᱮᱫ ᱞᱮᱠᱟ ᱯᱟᱲᱟᱣ ᱞᱮᱱᱟ? ᱜᱟᱨᱰ ᱫᱚ ᱱᱟᱯᱟᱭ ᱧᱚᱜ ᱜᱮ᱾ ᱚ, ᱚᱠᱟ ᱥᱠᱩᱞ ᱨᱮᱢ ᱯᱟᱲᱦᱟᱜᱼᱟ? ᱡᱚᱲᱫᱤᱦᱟ ᱦᱟᱭ ᱥᱠᱩᱞ᱾ ᱛᱚ ᱟᱯᱮ ᱯᱨᱚᱛᱷᱚᱢ ᱢᱩᱨᱥᱤᱫᱟᱵᱟᱫᱽ ᱠᱷᱚᱱ ᱯᱨᱚᱛᱷᱚᱢ ᱥᱟᱱᱛᱟᱞᱤ ᱢᱤᱰᱤᱭᱟᱢ ᱛᱮ ᱯᱨᱚᱛᱷᱚᱢ ᱵᱮᱪ ᱯᱮ ᱮᱢ ᱮᱫᱟ ᱯᱚᱨᱤᱠᱠᱷᱟ, ᱟᱫᱚ ᱱᱤᱭᱟᱹ ᱨᱮ ᱟᱢ ᱪᱮᱫ ᱞᱮᱠᱟᱢ ᱵᱩᱡᱷᱟᱹᱣ ᱮᱫᱟ? ᱵᱩᱡᱷᱟᱹᱣ ᱫᱚ ᱵᱷᱟᱜᱮ ᱜᱮ ᱵᱩᱡᱷᱟᱹᱜ ᱠᱟᱱᱟ᱾ ᱟᱨᱦᱚᱸ ᱛᱟᱭᱚᱢ ᱵᱟᱨ ᱯᱚᱨᱤᱠᱠᱷᱟ ᱨᱮ ᱟᱨᱦᱚᱸ ᱟᱨ ᱥᱟᱸᱜᱮ ᱥᱴᱩᱰᱮᱱᱴ ᱠᱚ ᱮᱢ ᱞᱮᱠᱷᱟᱡ ᱫᱚ ᱟᱨᱦᱚᱸ ᱱᱟᱯᱟᱭ ᱦᱩᱭᱩᱜᱼᱟ᱾ ᱚ, ᱟᱢᱟᱜ ᱧᱩᱛᱩᱢ ᱫᱚ ᱪᱮᱫ? ᱚᱢᱚᱨ ᱥᱚᱨᱮᱱ᱾ ᱟᱯᱮ ᱢᱩᱨᱥᱤᱫᱟᱵᱟᱫᱽ ᱨᱮ ᱯᱨᱚᱛᱷᱚᱢ ᱥᱟᱱᱛᱟᱞᱤ ᱢᱤᱰᱤᱭᱟᱢ ᱛᱮ ᱯᱨᱚᱛᱷᱚᱢ ᱵᱮᱪ ᱨᱮ ᱯᱚᱨᱤᱠᱠᱷᱟ ᱯᱮ ᱮᱢ ᱮᱫᱟ, ᱟᱫᱚ ᱱᱤᱭᱟᱹ ᱨᱮ ᱟᱢ ᱪᱮᱫ ᱞᱮᱠᱟᱢ ᱵᱩᱡᱷᱟᱹᱣ ᱮᱫᱟ? ᱱᱤᱭᱟᱹ ᱨᱮ ᱤᱧ ᱫᱚ ᱱᱤᱭᱟᱹ ᱯᱨᱚᱛᱷᱚᱢᱤᱧ ᱮᱢᱮᱫ ᱠᱟᱱᱟ ᱛᱚ, ᱟᱫᱚ ᱛᱷᱚᱲᱟ ᱵᱚᱛᱚᱨ ᱥᱟᱞᱟᱜ ᱦᱚᱸ ᱵᱩᱡᱷᱟᱹᱜ ᱠᱟᱱ ᱜᱮᱭᱟ᱾ ᱛᱤᱦᱤᱧ ᱯᱚᱨᱤᱠᱠᱷᱟ ᱪᱮᱫ ᱞᱮᱠᱟ ᱦᱩᱭᱱᱟ? ᱛᱤᱦᱤᱧᱟᱜ ᱯᱚᱨᱤᱠᱠᱷᱟ ᱵᱮᱥ ᱵᱷᱟᱜᱮ ᱜᱮ᱾ ᱱᱤᱭᱟᱹ ᱯᱚᱨᱮᱨ ᱫᱤᱱ ᱫᱚ ᱛᱤᱥ ᱯᱚᱨᱤᱠᱠᱷᱟ ᱢᱮᱱᱟᱜᱼᱟ? ᱥᱳᱢᱵᱟᱨ ᱦᱤᱞᱳᱜ ᱮᱞᱠᱷᱟ ᱯᱚᱨᱤᱠᱠᱷᱟ ᱢᱮᱱᱟᱜᱼᱟ᱾ ᱪᱮᱫ ᱯᱚᱨᱤᱠᱠᱷᱟ ᱢᱮᱱᱟᱜᱼᱟ? ᱮᱞᱠᱷᱟ᱾ ᱟᱹᱰᱤ ᱱᱟᱯᱟᱭ, ᱴᱷᱤᱠ ᱜᱮ, ᱢᱚᱡᱽ ᱛᱮ ᱮᱢ ᱯᱮ ᱡᱚᱛᱚ ᱦᱚᱲ᱾ ᱢᱮᱱᱫᱟᱹᱧ ᱵᱟᱹᱵᱩ, ᱟᱢᱟᱜ ᱧᱩᱛᱩᱢ ᱫᱚ ᱪᱮᱫ? ᱚᱲᱟᱜ ᱠᱷᱚᱱ ᱪᱟᱞᱟᱣ ᱦᱤᱡᱩᱜ ᱠᱟᱱᱟ ᱥᱮ ᱢᱮᱥ ᱠᱷᱚᱱ, ᱤᱭᱟᱹ ᱠᱷᱚᱱ? ᱵᱟᱹᱵᱩ, ᱟᱢᱟᱜ ᱧᱩᱛᱩᱢ ᱫᱚ ᱪᱮᱫ ᱛᱟᱢ? ᱯᱨᱚᱵᱷᱟᱠᱚᱨ ᱥᱚᱨᱮᱱ᱾ ᱪᱮᱫ ᱞᱮᱠᱟ ᱯᱚᱨᱤᱠᱠᱷᱟ ᱦᱩᱭᱱᱟ? ᱱᱟᱯᱟᱭ ᱜᱮ᱾ ᱱᱟᱯᱟᱭ ᱜᱮ, ᱡᱚᱛᱚ ᱦᱚᱲ ᱢᱚᱡᱽ ᱛᱮ ᱯᱟᱲᱦᱟᱜ ᱛᱟᱵᱚᱱ ᱯᱮ᱾ ᱟᱵᱮᱱ ᱱᱤᱭᱟᱹ ᱥᱮᱱᱴᱟᱨ ᱨᱮ ᱦᱮᱡ ᱠᱟᱱᱟ ᱛᱮᱦᱮᱧ ᱯᱚᱨᱤᱠᱠᱷᱟ ᱥᱮᱱᱴᱟᱨ ᱨᱮ, ᱛᱚ ᱟᱵᱮᱱ ᱨᱮᱱ ᱜᱤᱫᱽᱨᱟᱹ ᱥᱟᱱᱛᱟᱞᱤ ᱢᱤᱰᱤᱭᱟᱢ ᱛᱮ ᱯᱨᱚᱛᱷᱚᱢ ᱯᱚᱨᱤᱠᱠᱷᱟᱭ ᱮᱢ ᱮᱫᱟ, ᱟᱫᱚ ᱟᱵᱮᱱ ᱪᱮᱫ ᱞᱮᱠᱟ ᱵᱮᱱ ᱵᱩᱡᱷᱟᱹᱣ ᱮᱫᱟ ᱱᱤᱭᱟᱹ? ᱤᱧᱟᱹᱜ ᱢᱚᱱᱮ ᱛᱮᱢᱟ ᱮᱱᱛᱮᱫ ᱥᱟᱱᱛᱟᱞᱤ ᱢᱤᱰᱤᱭᱟᱢ ᱛᱮ ᱱᱚᱜᱼᱚᱭ ᱛᱮᱦᱮᱧ ᱫᱚ ᱱᱮᱥ ᱫᱚ ᱯᱟᱹᱦᱤᱞ ᱵᱚᱪᱷᱚᱨ ᱯᱟᱹᱦᱤᱞ ᱥᱮᱱᱴᱟᱨ ᱜᱮ ᱦᱩᱭᱩᱜ ᱠᱟᱱᱟ ᱛᱚ᱾ ᱥᱟᱱᱛᱟᱞᱤ ᱢᱤᱰᱤᱭᱟᱢ ᱞᱟᱦᱟᱛᱮ ᱦᱚᱭᱛᱳ ᱵᱟᱝ ᱦᱩᱭ ᱵᱟᱲᱟ ᱟᱠᱟᱱᱟ, ᱱᱚᱜᱼᱚᱭ ᱯᱟᱹᱦᱤᱞ ᱫᱚᱢ ᱱᱚᱛᱮ ᱫᱩᱲᱩᱵ ᱦᱩᱭ ᱠᱟᱱᱟ ᱱᱚᱜᱼᱚᱭ ᱥᱟᱱᱛᱟᱞᱤ ᱢᱤᱰᱤᱭᱟᱢ ᱨᱮ ᱢᱟᱫᱽᱫᱷᱚᱢᱤᱠ ᱫᱚ᱾ ᱟᱫᱚ ᱱᱚᱜᱼᱚᱭ ᱜᱤᱫᱽᱨᱟᱹ ᱠᱚ ᱯᱟᱥᱮᱡ ᱡᱟᱦᱟᱸ ᱠᱚ ᱮᱢ ᱮᱫᱟ ᱫᱚ ᱢᱚᱴᱟᱢᱩᱴᱤ ᱦᱟᱸᱜ ᱠᱚ ᱞᱟᱹᱭᱮᱫ ᱠᱟᱱ ᱜᱮᱭᱟ ᱛᱚ ᱱᱟᱯᱟᱭ ᱢᱟᱪᱷᱟ ᱜᱮ, ᱚᱱᱠᱟ ᱜᱮᱠᱚ ᱞᱟᱹᱭᱮᱫᱟ᱾ ᱟᱵᱮᱱ ᱫᱚ ᱚᱠᱚᱭᱴᱟᱜ, ᱠᱚᱲᱟ ᱥᱮ ᱠᱩᱲᱤ ᱮᱢ ᱮᱫᱟ? ᱟᱹᱞᱤᱧ ᱫᱚ ᱠᱩᱲᱤ ᱢᱮᱱᱟᱜ ᱠᱤᱱᱟ᱾ ᱦᱳᱥᱴᱮᱞ ᱨᱮ ᱛᱟᱦᱮᱱᱟ ᱥᱮ ᱚᱲᱟᱜ ᱠᱷᱚᱱ ᱜᱮ ᱪᱟᱞᱟᱣ ᱦᱤᱡᱩᱜᱼᱟ? ᱚᱲᱟᱜ ᱨᱮᱜᱮ, ᱚᱱᱟ ᱥᱩᱨ ᱫᱤᱜᱮ ᱜᱮ ᱛᱚ ᱤᱭᱟᱹ ᱫᱚ ᱥᱠᱩᱞ ᱫᱚ ᱢᱮᱱᱟᱜᱼᱟ, ᱟᱫᱚ ᱚᱲᱟᱜ ᱠᱷᱚᱱ ᱜᱮ᱾ ᱡᱚᱦᱟᱨ᱾ ᱤᱧᱟᱹᱜ ᱧᱩᱛᱩᱢ ᱫᱚ ᱫᱤᱞᱤᱯ ᱴᱩᱰᱩ, ᱪᱳᱨᱫᱤᱜᱷᱤ ᱥᱟᱱᱛᱟᱞᱤ ᱢᱤᱰᱤᱭᱟᱢ ᱦᱟᱭ ᱥᱠᱩᱞ ᱨᱮᱱ TIC ᱠᱟᱹᱱᱟᱹᱧ᱾ ᱟᱞᱮ ᱱᱮᱥ 2019 ᱨᱮ ᱢᱩᱨᱥᱤᱫᱟᱵᱟᱫᱽ ᱠᱷᱚᱱ ᱯᱟᱹᱦᱤᱞ ᱢᱟᱫᱽᱫᱷᱚᱢᱤᱠ ᱯᱚᱨᱤᱠᱠᱷᱟ ᱠᱚ ᱮᱢᱮᱫ ᱠᱟᱱᱟ᱾ ᱵᱳᱨᱰ ᱨᱮ ᱱᱤᱭᱟᱹ ᱫᱷᱚᱢ ᱫᱚ ᱪᱷᱟᱛᱨᱚ ᱪᱷᱟᱛᱨᱤ ᱫᱚ 50ᱴᱤ ᱠᱚ ᱦᱩᱭᱩᱜ ᱠᱟᱱᱟ᱾ 50ᱴᱤ ᱢᱚᱫᱽᱫᱷᱮ ᱨᱮ ᱢᱤᱫᱴᱮᱱ ᱵᱟᱹᱵᱩ ᱠᱚᱲᱟ ᱵᱟᱭ ᱮᱢᱮᱫ ᱠᱟᱱᱟ᱾ ᱠᱚᱲᱟ ᱜᱤᱫᱽᱨᱟᱹ ᱠᱚ ᱮᱢᱮᱫ ᱠᱟᱱᱟ 33ᱴᱤ ᱟᱨ ᱠᱩᱲᱤ ᱜᱤᱫᱽᱨᱟᱹ 16ᱴᱤ᱾